ᱡᱚᱦᱟᱨ ᱜᱮ᱾ ᱤᱧ ᱫᱚ ᱦᱟᱨᱟᱫᱷᱚᱱ ᱢᱟᱱᱰᱤ, ᱤᱧ ᱫᱚ ᱢᱤᱫᱴᱟᱝ ᱢᱟᱪᱮᱫ ᱠᱟᱹᱱᱟᱹᱧ᱾ ᱛᱮᱦᱮᱧ ᱱᱚᱣᱟ ᱡᱟᱦᱟᱸ ᱠᱟᱹᱢᱤ ᱦᱚᱨᱟ ᱥᱟᱯᱲᱟᱣ ᱟᱠᱟᱱᱟ, ᱱᱚᱣᱟ ᱫᱚ All India Writers Association Jharkhand Branch ᱟᱨ ᱵᱤᱫᱩ ᱪᱟᱸᱫᱟᱱ ᱥᱮᱵᱟ ᱜᱟᱶᱛᱟ ᱡᱟᱢᱡᱚᱲᱟ ᱟᱨ ᱢᱮᱱᱟᱭᱟ ᱥᱟᱶᱛᱮ Tiger Arts and Culture Society Rajnagar ᱜᱟᱸᱫᱮᱥᱤ, ᱥᱟᱨᱟᱭᱠᱮᱞᱟ ᱠᱷᱟᱨᱥᱚᱣᱟ᱾ ᱛᱮᱦᱮᱧ ᱡᱟᱦᱟᱸ ᱥᱟᱶᱦᱮᱫ ᱴᱚᱴᱷᱟᱠᱤᱭᱟᱹ ᱟᱠᱷᱲᱟ ᱡᱟᱦᱟᱸ ᱥᱟᱯᱲᱟᱣ ᱟᱠᱟᱱᱟ, ᱱᱚᱣᱟ ᱫᱚ ᱦᱩᱭᱩᱜ ᱠᱟᱱᱟ ᱟᱵᱚᱨᱮᱱ ᱟᱛᱳ ᱴᱚᱞᱟ ᱨᱮ ᱡᱟᱦᱟᱸ ᱜᱮ ᱚᱱᱚᱞᱤᱭᱟᱹ ᱠᱚ ᱢᱮᱱᱟᱜ ᱠᱚᱣᱟ, ᱡᱟᱦᱟᱸ ᱚᱱᱚᱬᱦᱮ ᱠᱟᱹᱦᱱᱤ ᱠᱚ ᱚᱞᱮᱜᱼᱟ, ᱩᱱᱠᱩ ᱡᱮᱢᱚᱱ ᱱᱚᱣᱟ ᱟᱵᱚ ᱥᱟᱶᱛᱟ ᱨᱮ ᱟᱠᱚ ᱠᱚ ᱥᱚᱫᱚᱨ ᱫᱟᱲᱮᱭᱟᱜ ᱢᱟ, ᱟᱠᱚᱣᱟᱜ ᱡᱟᱦᱟᱸ ᱚᱞ ᱠᱟᱱᱟ ᱚᱱᱟ ᱡᱮᱢᱚᱱ ᱫᱤᱥᱚᱢ ᱦᱚᱲ ᱥᱟᱢᱟᱝ ᱨᱮᱠᱚ ᱥᱚᱫᱚᱨ ᱢᱟ, ᱟᱨ ᱚᱱᱟ ᱚᱱᱚᱬᱦᱮ ᱟᱨ ᱚᱱᱟ ᱠᱟᱹᱦᱱᱤ ᱛᱮ ᱟᱵᱚᱨᱮᱱ ᱦᱚᱲ ᱠᱚ ᱪᱤᱨᱜᱟᱹᱞᱚᱜ ᱢᱟ, ᱥᱮᱠᱚ ᱮᱵᱷᱮᱱᱚᱜ ᱢᱟ, ᱥᱮᱠᱚ ᱜᱮᱭᱟᱱᱚᱜ ᱢᱟ, ᱟᱨ ᱟᱵᱚᱣᱟᱜ ᱥᱟᱶᱛᱟ ᱠᱚ ᱞᱟᱦᱟᱭ ᱢᱟ᱾ ᱚᱱᱟ ᱩᱭᱦᱟᱹᱨ ᱠᱟᱛᱮ ᱜᱮ ᱛᱮᱦᱮᱧᱟᱜ ᱱᱚᱣᱟ ᱴᱚᱴᱷᱟᱠᱤᱭᱟᱹ ᱥᱟᱶᱦᱮᱫ ᱟᱠᱷᱲᱟ ᱫᱚ ᱥᱟᱯᱲᱟᱣ ᱟᱠᱟᱱᱟ᱾ ᱛᱮᱦᱮᱧ ᱦᱚᱸ ᱟᱹᱰᱤ ᱥᱟᱸᱜᱮ ᱜᱮ ᱦᱚᱲ ᱠᱚ ᱥᱮᱴᱮᱨ ᱟᱠᱟᱱᱟ ᱟᱨ ᱟᱠᱚᱣᱟᱜ ᱚᱞ ᱟᱠᱟᱫ ᱚᱱᱚᱬᱦᱮ ᱠᱟᱹᱦᱱᱤ ᱠᱚ ᱥᱚᱫᱚᱨᱮᱜᱼᱟ᱾ ᱟᱨ ᱱᱚᱝᱠᱟ ᱜᱤᱧ ᱩᱭᱦᱟᱹᱨᱟ, ᱱᱚᱝᱠᱟ ᱜᱮ ᱤᱧ ᱦᱚᱧ ᱢᱮᱢᱮᱱ ᱠᱟᱱᱟ, ᱡᱟᱦᱟᱸ ᱜᱮ ᱟᱵᱚᱨᱮᱱ ᱚᱱᱚᱞᱤᱭᱟᱹ ᱥᱮ ᱚᱱᱚᱬᱦᱤᱭᱟᱹ ᱠᱚ ᱢᱮᱱᱟᱜ ᱠᱚᱣᱟ, ᱱᱚᱝᱠᱟ ᱜᱮ ᱴᱚᱴᱷᱟᱠᱤᱭᱟᱹ ᱠᱟᱹᱢᱤ ᱦᱚᱨᱟ ᱥᱟᱯᱲᱟᱜ ᱢᱟ ᱟᱨ ᱟᱵᱚᱨᱮᱱ ᱥᱟᱱᱟᱢ ᱴᱚᱴᱷᱟ ᱨᱮᱱ ᱦᱚᱲ ᱜᱮ ᱟᱠᱚᱣᱟᱜ ᱚᱞ ᱟᱠᱟᱱ ᱠᱟᱹᱦᱱᱤ ᱚᱱᱚᱬᱦᱮ ᱠᱚ ᱥᱚᱫᱚᱨ ᱢᱟ ᱟᱨ ᱫᱤᱥᱚᱢ ᱨᱮᱠᱚ ᱯᱟᱥᱱᱟᱣ ᱢᱟ᱾ ᱟᱨ ᱟᱵᱚᱨᱮᱱ ᱡᱟᱦᱟᱸ ᱟᱜᱟᱢᱤᱭᱟᱹ ᱠᱟᱱᱟ ᱠᱚ, ᱩᱱᱠᱩ ᱡᱮᱢᱚᱱ ᱞᱟᱦᱟ ᱥᱮᱫ ᱵᱟᱲᱦᱟᱜ ᱞᱟᱹᱜᱤᱫ ᱛᱮ, ᱞᱟᱦᱟᱜ ᱞᱟᱹᱜᱤᱫ ᱛᱮ ᱟᱠᱚ ᱡᱮᱢᱚᱱ ᱦᱚᱨ ᱰᱟᱦᱟᱨ ᱠᱚ ᱧᱟᱢ ᱢᱟ, ᱥᱮ ᱩᱫᱩᱜ ᱦᱚᱨ ᱰᱟᱦᱟᱨ ᱥᱮ ᱫᱤᱥᱟᱹ ᱠᱚ ᱧᱟᱢ ᱢᱟ, ᱱᱚᱣᱟ ᱜᱤᱧ ᱢᱮᱱᱮᱫᱼᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱤᱧᱟᱹᱜ ᱠᱷᱟᱴᱚ ᱢᱟᱪᱷᱟ ᱨᱚᱲ ᱫᱚᱧ ᱢᱩᱪᱟᱹᱫᱮᱜᱼᱟ᱾ ᱡᱚᱦᱟᱨ᱾ ᱥᱮᱸᱜᱮᱞ ᱪᱩᱴᱤ ᱟᱠᱟᱱᱟ᱾ ᱜᱚᱲᱟ ᱞᱚᱥᱚᱫ ᱮᱱ ᱥᱟᱛᱮ ᱫᱟᱜ ᱡᱚᱨᱚ ᱛᱮ, ᱧᱩᱦᱩᱡ ᱵᱟᱦᱟ ᱠᱟᱹᱲᱢᱤ ᱠᱩᱲᱟᱹ ᱥᱟᱶ ᱩᱛᱩ ᱠᱟᱛᱮ, ᱦᱚᱲ ᱡᱟᱹᱨᱤ ᱦᱚᱲᱮ ᱨᱟᱥᱮ ᱠᱟᱛᱮ, ᱢᱤᱫ ᱜᱟᱸᱰᱚ ᱢᱤᱫ ᱦᱚᱲ ᱪᱮᱛᱟᱱ ᱦᱚᱲ ᱪᱟᱜᱟᱫ ᱢᱚᱪᱟ ᱜᱮᱭᱟᱭ, ᱚᱱᱟᱛᱮ ᱢᱚᱪᱟ ᱨᱟᱱ ᱠᱚ ᱮᱢᱟᱭ᱾ ᱠᱷᱤᱡᱩᱨ ᱜᱟᱹᱰᱭᱟᱹ ᱨᱮ ᱰᱟᱹᱵᱽᱨᱟᱹᱜ ᱟᱭ, ᱴᱚᱲᱚᱜ ᱛᱟᱹᱲᱤ ᱫᱟᱜ ᱮ ᱧᱩᱭᱟ᱾ ᱠᱟᱛᱷᱟ ᱟᱛᱟ ᱵᱟᱲᱟ᱾ ᱢᱟᱦᱟᱢᱟᱹᱭ ᱵᱟᱲᱜᱮ ᱵᱟᱹᱭᱦᱟᱹᱲ ᱨᱮ᱾ ᱡᱚᱦᱟᱨ᱾ ᱟᱹᱞᱤᱧᱟᱜ ᱚᱱᱚᱬᱦᱮ ᱱᱚᱣᱟ ᱥᱮᱛᱟᱜ ᱟᱹᱰᱤ ᱜᱟᱱ ᱟᱨᱦᱚᱸ ᱢᱮᱱᱟᱜ ᱜᱮᱭᱟ, ᱟᱫᱚ ᱚᱱᱛᱮ ᱱᱟᱜ ᱟᱹᱰᱤ ᱜᱟᱱ ᱠᱷᱚᱡᱟ ᱦᱩᱭ ᱠᱟᱱᱟ᱾ ᱵᱚᱭᱦᱟ ᱵᱚᱭᱦᱟ ᱟᱹᱰᱤ ᱠᱤᱱ ᱡᱚᱴᱟᱜ ᱛᱟᱦᱮᱸᱫ᱾ ᱚᱱᱟᱛᱮ ᱟᱡ ᱟᱭᱳ ᱵᱟᱵᱟ ᱫᱚ ᱟᱹᱰᱤ ᱠᱤᱱ ᱠᱩᱥᱤ ᱟᱹᱠᱤᱱᱟ᱾ ᱟᱥᱲᱟ ᱦᱚᱸ ᱟᱹᱠᱤᱱ ᱵᱚᱭᱦᱟ ᱵᱚᱭᱦᱟ ᱜᱮ ᱠᱤᱱ ᱦᱤᱡᱩᱜ ᱥᱮᱱᱚᱜᱼᱟ᱾ ᱡᱟᱦᱟᱸᱭ ᱫᱚᱠᱚ ᱢᱮᱱᱟ ᱜᱟᱛᱮ ᱠᱚᱲᱟ ᱞᱮᱠᱟ ᱠᱚ ᱵᱩᱡᱷᱟᱹᱣ ᱠᱤᱱᱟ᱾ ᱥᱟᱱᱛᱟᱲ ᱟᱠᱚ ᱯᱚᱨᱤᱵᱟᱨ ᱢᱤᱫ ᱛᱮᱠᱚ ᱡᱚᱢᱟ ᱟᱨ ᱟᱥᱲᱟ ᱠᱷᱚᱱ ᱵᱟᱹᱠᱤᱱ ᱨᱩᱣᱟᱹᱲ ᱦᱤᱡᱩᱜ ᱵᱷᱳᱨ ᱫᱚ ᱟᱭᱳ ᱵᱟᱵᱟ ᱦᱚᱸ ᱫᱟᱠᱟ ᱵᱟᱹᱠᱤᱱ ᱡᱚᱢᱟ᱾ ᱢᱟᱨᱥᱟᱞ ᱟᱨ ᱟᱨᱥᱟᱞ ᱫᱚ ᱵᱟᱵᱟ ᱦᱚᱲ ᱵᱤᱮ, ᱵᱟᱱᱟ ᱦᱚᱲ ᱵᱤᱮ ᱠᱤᱱ ᱯᱟᱥ ᱠᱮᱫᱟ᱾ ᱟᱭᱳ ᱵᱟᱵᱟ ᱦᱟᱜ ᱢᱟᱨᱥᱟᱞ ᱟᱨ ᱟᱨᱥᱟᱞ ᱴᱷᱮᱱ ᱟᱹᱰᱤ ᱟᱥᱟ ᱛᱟᱦᱮᱸ ᱠᱟᱱᱟ ᱡᱮ ᱱᱩᱠᱤᱱ ᱜᱤᱫᱽᱨᱟᱹ ᱢᱤᱫ ᱫᱤᱱ ᱦᱤᱞᱳᱜ ᱱᱟᱯᱟᱭ ᱪᱟᱹᱠᱨᱤ ᱠᱤᱱ ᱧᱟᱢᱟ ᱢᱮᱱᱛᱮ᱾ ᱢᱟᱨᱥᱟᱞ ᱫᱚᱭ ᱵᱟᱯᱞᱟᱭᱮᱱ ᱟᱨ ᱟᱨᱥᱟᱞ ᱫᱚᱭ ᱰᱟᱺᱜᱩᱣᱟᱹ ᱛᱮ ᱠᱤᱪᱷᱩ ᱫᱤᱱ ᱛᱟᱦᱮᱸ ᱠᱟᱱᱟ᱾ ᱢᱟᱨᱥᱟᱞ ᱫᱚ ᱵᱟᱯᱞᱟ ᱯᱚᱨᱮ ᱫᱚ ᱟᱹᱰᱤ ᱡᱟᱹᱥᱛᱤ ᱫᱤᱱ ᱫᱚ ᱠᱚᱴᱟᱣ ᱵᱟᱹᱠᱤᱱ ᱛᱟᱦᱮᱸ ᱠᱟᱱᱟ᱾ ᱟᱹᱰᱤ ᱠᱚ ᱪᱷᱤᱛᱤ ᱵᱤᱛᱤᱭᱮᱱᱟ᱾ ᱥᱩᱞᱩᱠ ᱜᱮ ᱨᱟᱹᱯᱩᱫ ᱮᱱᱟ, ᱟᱹᱰᱤ ᱜᱮ ᱨᱮᱸᱜᱮᱡ ᱪᱟᱵᱟᱭᱮᱱᱟ᱾ ᱠᱤᱪᱷᱩ ᱫᱤᱱ ᱯᱚᱨᱮ ᱦᱚᱸ ᱟᱨᱥᱟᱞ ᱦᱚᱸᱭ ᱵᱟᱯᱞᱟᱭᱮᱱᱟ ᱟᱨ ᱦᱚᱸ ᱥᱩᱞᱩᱠ ᱫᱚ ᱨᱟᱹᱯᱩᱫ ᱪᱟᱵᱟᱭᱮᱱᱟ᱾ ᱥᱩᱞᱩᱠ ᱨᱟᱹᱯᱩᱫ ᱛᱟᱭᱚᱢ ᱟᱹᱰᱤ ᱠᱚ ᱦᱟᱨᱠᱮᱛ ᱮᱱᱟ᱾ ᱠᱤᱪᱷᱩ ᱫᱤᱱ ᱯᱚᱨᱮ, ᱠᱤᱪᱷᱩ ᱫᱤᱱ ᱯᱟᱨᱚᱢ ᱪᱟᱞᱟᱣ ᱮᱱᱟ᱾ ᱟᱫᱚ ᱠᱤᱱ ᱩᱭᱦᱟᱹᱨ ᱵᱟᱲᱟ ᱠᱮᱫᱟ, ᱢᱟᱲᱟᱝ ᱢᱟ ᱟᱹᱰᱤ ᱠᱤᱥᱟᱹᱬ ᱞᱮ ᱛᱟᱦᱮᱸ ᱠᱟᱱᱟ, ᱪᱮᱫ ᱪᱤᱠᱟᱹᱭᱮᱱᱟ ᱛᱮᱜᱮ ᱨᱮᱸᱜᱮᱡ ᱮᱱᱟ᱾ ᱟᱨ ᱟᱭᱳ ᱵᱟᱵᱟ ᱛᱤᱠᱤᱱ ᱦᱚᱸ ᱟᱹᱰᱤ ᱠᱤᱱ ᱦᱟᱨᱠᱮᱛ ᱠᱟᱱᱟ᱾ ᱟᱫᱚ ᱢᱤᱫ ᱫᱚ ᱟᱹᱠᱤᱱ ᱵᱚᱭᱦᱟ ᱜᱮ ᱠᱤᱱ ᱜᱟᱯᱟᱞ ᱢᱟᱨᱟᱣ ᱮᱱᱟ, ᱵᱟᱝ ᱜᱟᱯᱟᱞ ᱠᱷᱟᱱ ᱱᱚᱣᱟ ᱜᱷᱟᱨᱚᱸᱡᱽ ᱫᱚ ᱨᱟᱹᱯᱩᱫᱚᱜᱼᱟ᱾ ᱟᱫᱚ ᱡᱮᱛᱮ ᱜᱮ ᱢᱤᱫ ᱛᱮᱜᱮ ᱛᱟᱦᱮᱸ ᱮᱱᱟ᱾ ᱛᱟᱭᱚᱢ ᱢᱟᱲᱟᱝ ᱞᱮᱠᱟ ᱜᱮ ᱠᱚ ᱠᱤᱥᱟᱹᱬ ᱨᱩᱣᱟᱹᱲ ᱮᱱᱟ᱾ ᱚᱱᱟᱛᱮ ᱚᱲᱟᱜ ᱦᱚᱲ ᱥᱟᱞᱟᱜ ᱨᱮᱸᱜᱟᱲ ᱫᱚ ᱵᱟᱭ ᱵᱩᱜᱤᱭᱟ᱾ ᱥᱩᱞᱩᱠ ᱨᱟᱹᱯᱩᱫᱚᱜ ᱠᱷᱟᱱ ᱥᱩᱞᱩᱠ ᱫᱚ ᱵᱟᱭ ᱧᱟᱢᱚᱜᱼᱟ᱾ ᱱᱤᱭᱟᱹ ᱜᱮ ᱟᱹᱞᱤᱧᱟᱜ ᱠᱟᱛᱷᱟ᱾ ᱟᱫᱚ ᱱᱤᱛᱚᱜ ᱱᱚᱰᱮ ᱡᱷᱟᱲᱠᱷᱚᱸᱰ ᱯᱚᱱᱚᱛ ᱥᱚᱨᱟᱭᱠᱮᱞᱟ ᱦᱚᱱᱚᱛ ᱨᱮᱭᱟᱜ ᱨᱟᱭᱱᱚᱜᱚᱨ ᱵᱚᱱᱚᱛ ᱨᱮ ᱢᱤᱫ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮᱢᱤᱱᱟᱨ ᱥᱟᱯᱲᱟᱣ ᱞᱮᱱᱟ᱾ ᱟᱫᱚ ᱱᱚᱰᱮ ᱛᱮᱦᱮᱧ ᱟᱭᱥᱣᱟ ᱨᱤᱱᱤᱡ ᱜᱮ ᱡᱷᱟᱲᱠᱷᱚᱸᱰ ᱵᱨᱟᱧᱪ ᱯᱟᱨᱥᱮᱛ ᱜᱚᱢᱠᱮ ᱛᱟᱹᱠᱤᱱ ᱥᱟᱶ ᱧᱟᱯᱟᱢ ᱦᱩᱭ ᱠᱟᱱᱟ᱾ ᱱᱩᱭ ᱥᱟᱶ ᱢᱤᱫ ᱵᱟᱨ ᱠᱚ ᱠᱟᱛᱷᱟ ᱠᱩᱯᱩᱞᱤ ᱨᱚᱯᱚᱲ᱾ ᱜᱚᱢᱠᱮ ᱡᱚᱦᱟᱨ᱾ ᱡᱚᱦᱟᱨ, ᱡᱚᱦᱟᱨ᱾ ᱟᱪᱪᱷᱟ, ᱞᱟᱦᱟᱛᱮ ᱟᱹᱵᱤᱱᱟᱜ ᱩᱯᱨᱩᱢ ᱵᱤᱱ ᱞᱟᱹᱭᱟ᱾ ᱤᱧᱟᱹᱜ ᱧᱩᱛᱩᱢ ᱫᱚ ᱨᱚᱡᱽᱱᱤᱠᱟᱱᱛ ᱢᱟᱱᱰᱤ ᱟᱨ ᱡᱷᱟᱲᱠᱷᱚᱸᱰ ᱪᱟᱸᱜᱟ ᱨᱤᱱᱤᱡ, ᱟᱭᱥᱣᱟ ᱡᱷᱟᱲᱠᱷᱚᱸᱰ ᱪᱟᱸᱜᱟ ᱨᱤᱱᱤᱡ ᱯᱨᱮᱥᱤᱰᱮᱱᱴ᱾ ᱟᱪᱪᱷᱟ ᱜᱚᱢᱠᱮ, ᱛᱮᱦᱮᱧ ᱱᱚᱰᱮ ᱡᱟᱦᱟᱸ ᱛᱮᱦᱮᱧ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱦᱟᱜ ᱥᱮᱢᱤᱱᱟᱨ ᱦᱩᱭᱱᱟ, ᱟᱫᱚ ᱱᱚᱣᱟ ᱜᱟᱶᱛᱟ ᱨᱮᱭᱟᱜ ᱫᱤᱥ ᱦᱩᱫᱤᱥ ᱠᱤᱪᱷᱩ ᱵᱤᱱ ᱞᱟᱹᱭ ᱧᱚᱜᱟ? ᱱᱚᱣᱟ ᱫᱚ ᱡᱷᱟᱲᱠᱷᱚᱸᱰ ᱪᱟᱸᱜᱟ ᱢᱤᱫᱴᱮᱱ ᱱᱚᱝᱠᱟᱱ ᱟᱠᱷᱲᱟᱭ ᱥᱟᱯᱲᱟᱣᱮᱫ ᱠᱟᱱᱟᱭ, ᱡᱟᱦᱟᱸ ᱫᱚ ᱢᱤᱥᱚᱱ 2025 ᱞᱟᱜᱟᱫ ᱥᱩᱯᱟᱨ 100 ᱧᱩᱛᱩᱢ ᱠᱟᱛᱮ᱾ ᱟᱫᱚ ᱚᱱᱟ ᱫᱚ ᱞᱟᱜᱟᱛᱟᱨ ᱱᱚᱣᱟ 3 ᱥᱮᱨᱢᱟ ᱱᱚᱝᱠᱟᱱ ᱢᱤᱥᱚᱱᱮ ᱟᱸᱫᱳᱲᱟᱭ ᱢᱤᱫᱴᱮᱡ ᱮ ᱠᱩᱨᱩᱢᱩᱴᱩ ᱟᱠᱟᱫᱼᱟᱭ᱾ ᱟᱫᱚ ᱱᱚᱣᱟ 2023 ᱨᱮᱱᱟᱜ ᱴᱚᱴᱷᱟᱠᱤᱭᱟᱹ ᱥᱟᱶᱦᱮᱫ ᱟᱠᱷᱲᱟ ᱱᱚᱣᱟ ᱫᱚ, ᱚᱱᱟ ᱴᱚᱴᱷᱟᱠᱤᱭᱟᱹ ᱨᱮᱱᱟᱜ ᱜᱮ ᱢᱤᱫ ᱱᱚᱣᱟ ᱨᱟᱡᱽᱱᱚᱜᱚᱨ ᱨᱮ ᱛᱮᱦᱮᱧ ᱥᱟᱯᱲᱟᱣ ᱟᱠᱟᱱᱟ᱾ ᱟᱨ ᱱᱚᱣᱟ ᱫᱚ 22 ᱰᱤᱥᱮᱢᱵᱚᱨ, ᱢᱮᱱᱫᱚ ᱯᱟᱹᱨᱥᱤ ᱢᱟᱦᱟ ᱦᱤᱞᱳᱜ, ᱱᱚᱣᱟ ᱡᱟᱦᱟᱸ ᱛᱤᱱᱟᱹᱜ ᱜᱮ ᱴᱚᱴᱷᱟᱠᱤᱭᱟᱹ ᱨᱮᱠᱚ ᱥᱮᱞᱮᱫᱚᱜ ᱠᱟᱱ ᱫᱚ ᱱᱩᱠᱩ ᱱᱟᱣᱟ ᱱᱟᱣᱟᱱ ᱠᱚ, ᱟᱵᱚᱨᱮᱱ ᱚᱱᱚᱞᱤᱭᱟᱹ ᱚᱱᱚᱬᱦᱤᱭᱟᱹ ᱠᱚ, ᱱᱩᱠᱩ ᱠᱚ ᱢᱤᱫ ᱩᱫᱽᱜᱟᱹᱣ ᱞᱟᱜᱟᱫ ᱛᱮ ᱢᱤᱫᱴᱮᱡ ᱥᱟᱨᱦᱟᱣ ᱟᱠᱷᱲᱟ ᱦᱚᱸ ᱥᱟᱯᱲᱟᱣ ᱟᱠᱟᱱᱟ᱾ ᱟᱨ ᱥᱟᱶᱛᱮ ᱯᱟᱹᱨᱥᱤ ᱢᱟᱦᱟ ᱦᱚᱸ ᱱᱟᱯᱟᱭ ᱛᱮ ᱡᱟᱠ ᱡᱚᱢᱚᱠ ᱥᱟᱯᱲᱟᱜ ᱢᱟ ᱢᱤᱫᱴᱮᱡ ᱠᱩᱨᱩᱢᱩᱴᱩ ᱦᱩᱭ ᱟᱠᱟᱱᱟ᱾ ᱚᱱᱠᱟᱜᱮ 24 ᱨᱮᱦᱚᱸ ᱟᱨᱚ ᱥᱟᱯᱲᱟᱜᱼᱟ, 25 ᱨᱮᱦᱚᱸ ᱥᱟᱯᱲᱟᱜᱼᱟ ᱚᱱᱠᱟᱜᱮ᱾ ᱟᱨ ᱚᱱᱟ ᱥᱟᱶᱛᱮ 25 ᱨᱮᱫᱚ ᱱᱩᱠᱩ ᱡᱟᱦᱟᱸ ᱛᱤᱱᱟᱹᱜ ᱱᱩᱠᱩ ᱠᱚ ᱚᱞᱮᱫ ᱫᱚ ᱚᱱᱚᱞᱤᱭᱟᱹ ᱚᱱᱚᱬᱦᱤᱭᱟᱹ ᱠᱚ, ᱟᱨ ᱩᱱᱠᱩᱣᱟᱜ 100 ᱜᱚᱴᱟᱝ ᱦᱚᱲᱟᱜ 100 ᱜᱚᱴᱟᱝ ᱚᱱᱟ ᱚᱱᱚᱬᱦᱮ ᱟᱨ ᱱᱚᱣᱟ ᱠᱟᱹᱦᱱᱤ ᱥᱮ ᱚᱱᱚᱞ, ᱛᱚ ᱱᱚᱣᱟ ᱯᱚᱛᱚᱵ ᱛᱟᱞᱟᱛᱮ ᱥᱚᱨᱮᱥ 100 ᱦᱚᱲᱟᱜ 100 ᱜᱚᱴᱟᱝ ᱥᱟᱯᱲᱟᱜᱼᱟ ᱢᱮᱱᱛᱮ ᱡᱷᱟᱲᱠᱷᱚᱸᱰ ᱪᱟᱸᱜᱟ ᱠᱩᱨᱩᱢᱩᱴᱩ ᱟᱠᱟᱫᱼᱟ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱟᱸᱡᱚᱢ ᱠᱮᱜᱼᱟ ᱵᱚᱱ ᱛᱮᱦᱮᱧ ᱡᱷᱟᱲᱠᱷᱚᱸᱰ ᱵᱨᱟᱧᱪ ᱨᱤᱱᱤᱡ ᱯᱟᱨᱥᱮᱛ ᱜᱚᱢᱠᱮᱭᱟᱜ ᱟᱹᱰᱤ ᱫᱟᱢᱟᱱᱟᱜ ᱠᱟᱛᱷᱟ᱾ ᱱᱚᱣᱟ ᱟᱵᱚᱣᱟᱜ ᱥᱟᱶᱦᱮᱫ ᱦᱟᱨᱟ ᱵᱩᱨᱩ ᱨᱮ ᱱᱩᱠᱤᱱ ᱜᱚᱢᱠᱮ ᱛᱟᱹᱠᱤᱱᱟᱜ ᱟᱹᱰᱤ ᱟᱹᱰᱤ ᱮᱱᱮᱢ ᱢᱮᱱᱟᱜᱼᱟ᱾ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ, ᱥᱟᱭ ᱥᱟᱭ ᱥᱟᱨᱦᱟᱣ᱾ ᱡᱚᱦᱟᱨ᱾